Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱤᱧ ᱢᱟ ᱱᱤᱛᱚᱜ ᱢᱟ ᱰᱟᱹᱝᱨᱤᱧ ᱜᱩᱯᱤ ᱠᱟᱱᱟ ᱛᱟᱦᱮᱱ, ᱦᱮᱸ ᱪᱮ᱾ ᱟᱨ ᱰᱟᱹᱝᱨᱤ ᱠᱚᱧ ᱠᱷᱟᱹᱲᱮᱫ ᱠᱚᱣᱟ ᱱᱟᱦᱟᱜ, 2ᱴᱟ ᱜᱟᱱ ᱵᱟᱡᱟᱣᱮᱱᱟ, ᱟᱬᱜᱟᱛ ᱨᱤᱧ ᱠᱷᱟᱹᱲ ᱠᱟᱠᱚ ᱠᱟᱱᱟ᱾ ᱟᱨ ᱩᱢ ᱯᱷᱩᱨᱪᱟᱹ ᱠᱟᱛᱮ ᱱᱟᱦᱟᱜ ᱵᱚᱱ ᱧᱟᱯᱟᱢᱟ, ᱦᱮᱸ ᱪᱮ᱾ ᱟᱨ ᱚᱱᱠᱟ ᱜᱮ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱛᱮᱦᱮᱧ ᱫᱚ ᱱᱟᱦᱟᱜ ᱵᱚᱞ ᱮᱱᱮᱡ ᱠᱚ ᱦᱩᱭᱩᱜ ᱠᱟᱱᱟ, ᱟᱨ ᱰᱟᱹᱝᱨᱤ ᱢᱟᱛᱮ ᱱᱩᱠᱩ ᱟᱹᱰᱤ ᱠᱚ ᱵᱚᱫᱢᱟᱥᱟ᱾ ᱟᱨ ᱱᱩᱠᱩ ᱦᱚᱸ ᱜᱩᱯᱤ ᱫᱚᱨᱠᱟᱨ ᱜᱮ, ᱟᱨ ᱪᱮᱫ ᱮᱢ ᱢᱮᱱᱟ, ᱦᱮᱸ ᱪᱮ᱾ ᱟᱨ ᱱᱚᱝᱠᱟ ᱜᱮ ᱱᱟᱦᱟᱜ ᱵᱞᱚᱜ ᱨᱮᱜᱮ ᱠᱚᱱᱴᱤᱱᱤᱭᱩ ᱛᱟᱦᱮᱸ ᱠᱚᱜ ᱯᱮ, ᱵᱚᱞ ᱮᱱᱮᱡ ᱧᱮᱞ ᱥᱮᱫ ᱱᱟᱦᱟᱜ ᱵᱚᱱ ᱪᱟᱞᱟᱜᱼᱟ᱾ ᱫᱮᱞᱟ, ᱚᱱᱛᱮ ᱨᱮᱜᱮ ᱵᱚᱱ ᱤᱱᱡᱚᱭᱟ ᱱᱟᱦᱟᱜ᱾ ᱩᱢ ᱠᱚ ᱡᱚᱛᱚ ᱦᱩᱭᱮᱱᱟ ᱱᱟᱦᱟᱜ, ᱫᱟᱠᱟ ᱠᱚ ᱡᱚᱢ ᱦᱩᱭᱮᱱᱟ, ᱟᱨ ᱜᱟᱹᱰᱤ ᱢᱟ ᱢᱟᱲᱟᱝ ᱨᱮᱜᱮᱧ ᱚᱰᱚᱠ ᱟᱠᱟᱫᱼᱟ, ᱪᱮᱠᱟᱛᱮ ᱪᱮ ᱟᱬᱜᱟᱛ ᱨᱮ ᱥᱮᱱ ᱨᱮᱭᱟᱜ ᱢᱮᱱᱟᱜᱼᱟ᱾ ᱟᱨ ᱫᱟᱲᱮᱭᱟᱜ ᱠᱟᱱᱟ ᱱᱟᱦᱟᱜ ᱠᱚ ᱯᱷᱟᱭᱱᱮᱞ, ᱟᱞᱮ ᱟᱹᱛᱩ ᱨᱮᱱ ᱫᱚ ᱱᱟᱦᱟᱜ ᱯᱷᱟᱭᱱᱮᱞ ᱱᱟᱦᱟᱜ ᱠᱚ ᱨᱟᱠᱟᱵ ᱟᱠᱟᱱᱟ, ᱟᱫᱚ ᱚᱸᱰᱮ ᱜᱮ ᱱᱟᱦᱟᱜ ᱵᱚᱱ ᱪᱟᱞᱟᱜᱼᱟ᱾ ᱮᱭᱥᱮ ᱜᱟᱹᱰᱤ ᱢᱟ ᱛᱟᱵᱚᱱ ᱱᱚᱝᱠᱟ ᱢᱮᱱᱟᱜᱼᱟ ᱫᱩᱲᱩᱵ᱾ ᱥᱤᱫᱷᱟᱹ ᱩᱴᱷᱟᱹᱣ᱾ ᱛᱟᱞᱟ ᱛᱟᱞᱟ ᱨᱮ ᱵᱚᱛᱚᱜ ᱠᱟᱱᱟ, ᱪᱮᱠᱟᱧ ᱪᱚ ᱵᱟᱹᱧ ᱵᱟᱲᱟᱭ ᱜᱚᱫ ᱟᱠᱟᱫᱼᱟ᱾ ᱟᱨ ᱴᱷᱤᱠ ᱜᱮᱭᱟ, ᱥᱟᱨᱵᱷᱤᱥᱤᱝ ᱠᱚᱧ ᱤᱫᱤ ᱞᱮᱜᱼᱟ᱾ ᱟᱨ ᱪᱮᱫ ᱮᱢ ᱢᱮᱱᱟ, ᱟᱨ ᱵᱚᱱ ᱥᱮᱱᱚᱜᱼᱟ ᱱᱟᱦᱟᱜ, ᱟᱫᱚ ᱤᱫᱤᱭᱟ ᱱᱟᱦᱟᱜ ᱵᱚᱱ ᱢᱤᱫ ᱫᱤᱱ ᱜᱟᱱ ᱱᱟᱦᱟᱜ, ᱟᱨ ᱢᱮᱰᱤᱠᱮᱞ ᱵᱚᱱ ᱤᱫᱤ ᱧᱚᱜᱮᱭᱟ᱾ ᱟᱨ ᱟᱬᱜᱟᱛ ᱨᱮ ᱚᱱᱟ ᱰᱟᱹᱝᱨᱤ ᱠᱚᱧ ᱠᱷᱟᱹᱲ ᱠᱟᱫ ᱠᱚᱣᱟ ᱵᱚᱞ ᱮᱱᱮᱡ ᱧᱮᱞ ᱫᱟᱭ ᱛᱮ᱾ ᱟᱫᱚ 3ᱴᱟ ᱜᱟᱱ ᱱᱟᱦᱟᱜ ᱵᱟᱡᱟᱣ ᱜᱚᱫ ᱱᱟ, ᱟᱨ ᱱᱚᱝᱠᱟ ᱛᱮᱜᱮ ᱱᱟᱦᱟᱜ ᱵᱚᱱ ᱪᱟᱞᱟᱜᱼᱟ᱾ ᱟᱨ ᱱᱚᱣᱟ ᱫᱚ ᱱᱟᱦᱟᱜ, ᱱᱚᱣᱟ ᱮᱱᱮᱡ ᱫᱚ ᱠᱟᱞᱭᱟᱱ ᱱᱟᱦᱟᱜ, ᱡᱟᱦᱟᱸᱭ ᱠᱟᱞᱭᱟᱱ ᱜᱚᱡ ᱞᱮᱱᱟᱭ ᱟᱨ ᱵᱚᱸᱜᱟ ᱛᱟᱞᱟ, ᱟᱨ ᱩᱱᱤᱭᱟᱜ ᱜᱩᱡᱩᱜ ᱫᱤᱱ ᱨᱮ ᱱᱟᱦᱟᱜ ᱱᱚᱣᱟ ᱫᱚᱠᱚ ᱤᱭᱟᱹ ᱧᱚᱜᱮᱜᱼᱟ ᱛᱟᱵᱚᱱ, ᱦᱮᱸ ᱪᱮ, ᱚᱨᱜᱟᱱᱟᱭᱤᱡ ᱮᱜᱼᱟ ᱯᱷᱩᱴᱵᱚᱞ ᱴᱩᱨᱱᱟᱢᱮᱱᱴ᱾ ᱟᱨ ᱯᱷᱩᱴᱵᱚᱞ ᱴᱩᱨᱱᱟᱢᱮᱱᱴ ᱠᱟᱱᱟ, ᱢᱟᱱᱮ ᱩᱱᱤ ᱦᱚᱸ ᱯᱷᱩᱴᱵᱚᱞ ᱮᱱᱮᱡ ᱨᱟᱹᱥᱠᱟᱹᱭ ᱛᱟᱦᱮᱸ ᱠᱟᱱᱟ ᱱᱟᱦᱟᱜ ᱛᱟᱵᱚᱱ᱾ ᱟᱨ ᱱᱩᱠᱩ ᱠᱚᱲᱟ ᱢᱟ ᱠᱚᱲᱟ, ᱟᱞᱮ ᱨᱮᱱ ᱠᱚ ᱞᱮᱠᱤᱱ ᱠᱚ ᱪᱟᱢᱯᱤᱭᱚᱱᱚᱜᱼᱟ ᱱᱟᱦᱟᱜ ᱛᱮᱦᱮᱧ ᱯᱟᱞᱮᱱ᱾ ᱢᱟᱲᱟᱝ ᱨᱮ ᱟᱨ ᱛᱟᱭᱚᱢ ᱛᱮ ᱡᱟᱦᱟᱸᱭ ᱵᱚ ᱫᱮᱠᱷᱟ ᱡᱤᱵᱚ ᱵᱟᱡᱮ᱾ ᱟᱨ ᱮᱱᱮᱡ ᱨᱮᱭᱟᱜ ᱠᱟᱛᱷᱟ ᱠᱟᱱᱟ, ᱵᱟᱭ ᱞᱟᱹᱭᱚᱜᱚᱜᱼᱟ ᱚᱠᱚᱭ ᱫᱟᱲᱮᱭᱟᱜᱼᱟ, ᱚᱠᱚᱭ ᱵᱟᱭ, ᱚᱠᱚᱭ ᱱᱟᱦᱟᱜ ᱮ ᱦᱟᱨᱟᱜᱼᱟ, ᱦᱮᱸ ᱪᱮ᱾ ᱟᱨ ᱧᱮᱞ ᱥᱟᱶ ᱜᱮᱭᱟᱵᱚᱱ, ᱞᱟᱥᱴ ᱨᱮᱧ ᱞᱟᱹᱭ ᱟᱯᱮ ᱜᱮᱭᱟ᱾ ᱤᱱᱟᱹᱜ ᱯᱷᱟᱥᱴ ᱵᱚᱞ᱾ ᱯᱷᱟᱥᱴ ᱵᱚᱞ ᱤᱥᱩ ᱯᱟᱴᱷᱟᱱ᱾ ᱤᱥᱩ ᱯᱟᱴᱷᱟᱱ, इंडिया का क्रिकेटर ईशू पठान। कैसा शॉट मार रहा है। ᱜᱩᱞᱤ ᱥᱮᱫ ᱦᱚᱸ ᱤᱭᱟᱹ᱾ ᱠᱤᱯᱚᱨ ᱱᱩᱠᱩ ᱠᱚ ᱮᱥᱮᱫ ᱧᱚᱜ ᱠᱟᱜ᱾ ᱵᱟᱥ, ᱱᱚᱰᱮ ᱱᱟᱦᱟᱜ᱾ ᱦᱮᱸ, ᱢᱟᱭᱤᱠ ᱠᱚ ᱠᱟᱯᱴᱮᱱ ᱨᱮ ᱱᱮᱦᱚᱨ ᱠᱟᱱᱟ᱾ ᱠᱟᱯᱴᱮᱱ ᱨᱮ ᱱᱮᱦᱚᱨ᱾ ᱥᱟᱵ ᱠᱮᱜᱼᱟᱭ, ᱥᱟᱵ ᱠᱮᱜᱼᱟᱭ᱾ ᱵᱟᱹᱭ ᱵᱟᱹᱭ, ᱴᱷᱤᱠ ᱜᱮᱭᱟ᱾ ᱠᱮᱯᱴᱮᱱ, ᱠᱮᱯᱴᱮᱱ᱾ ᱱᱩᱭ ᱫᱚ ᱟᱹᱰᱤ ᱩᱨᱤᱡ ᱮ ᱛᱷᱤᱭᱟᱹ ᱞᱮᱱᱟ ᱱᱟᱦᱟᱜ᱾ ᱜᱳᱞ ᱜᱚᱱᱟ᱾ ᱠᱚᱠᱷᱟᱭᱮᱢ, ᱠᱚᱠᱷᱟᱭᱮᱢ, ᱚᱱᱛᱮ ᱨᱮ ᱠᱚᱠᱷᱟᱭᱮᱢ ᱛᱚ᱾ ᱩᱭ ᱯᱟᱹᱪᱷᱞᱟᱹ ᱠᱚᱨᱮ ᱫᱷᱳᱠᱟᱭ ᱠᱟᱱᱟ᱾ ᱪᱮᱫᱟᱜ ᱚᱯᱩ ᱰᱟᱭᱯᱚᱨ? ᱟᱹᱨᱤ ᱠᱷᱚᱱ ᱦᱟᱨᱟᱣ ᱢᱮᱱᱮᱭᱟ, ᱰᱷᱚᱠᱭᱟ᱾ ᱫᱩᱯᱩᱨ ᱫᱩᱯᱩᱨ ᱨᱮᱱᱟᱜ ᱠᱚ ᱪᱮ? ᱟᱹᱨᱤ ᱠᱷᱚᱱᱮᱢ ᱤᱭᱟᱹᱜ ᱠᱟᱱᱟ, ᱦᱟᱸᱰᱮ ᱱᱟᱦᱟᱜ ᱚᱯᱩ ᱤᱭᱟᱹ ᱜᱟᱹᱰᱤ ᱨᱮᱢ ᱫᱷᱟᱠᱚᱲ ᱫᱷᱟᱠᱲᱟ ᱮᱱᱮ ᱞᱮ ᱠᱩᱛᱟᱹᱣ ᱢᱮᱭᱟ᱾ ᱟᱫᱚ ᱭᱟ, ᱪᱮᱫ? ᱵᱟᱨᱭᱟ ᱥᱟᱵ ᱚᱰᱚᱠ ᱠᱮᱫ ᱜᱮᱭᱟ᱾ ᱯᱮᱱᱟᱞᱴᱤ ᱫᱚ ᱟᱵᱚᱣᱟᱜ ᱫᱚ ᱜᱩᱲᱩ ᱢᱟᱨᱰᱤ ᱫᱷᱟᱨᱟ ᱜᱮᱭᱟ᱾ ᱚᱯᱩ ᱰᱟᱭᱵᱚᱨ᱾ ᱦᱟᱯᱮᱭᱟ, ᱪᱤᱠᱟᱹᱜ ᱠᱟᱱ ᱪᱚᱢ? ᱵᱟᱨᱭᱟ ᱥᱮᱵᱽ᱾ ᱵᱟᱨᱭᱟ ᱜᱳᱞ᱾ ᱵᱟᱨᱭᱟ ᱜᱳᱞ᱾ ᱛᱤᱱᱟᱹᱜ ᱪᱮᱦᱨᱟ ᱥᱮ ᱠᱷᱮᱞ ᱟᱠᱟᱱᱟ᱾ ᱵᱟᱨᱭᱟ ᱠᱚ ᱥᱟᱵ ᱴᱷᱤᱠ ᱟᱠᱟᱫᱮᱭᱟ᱾ ᱵᱟᱭ ᱜᱟᱱᱚᱜᱼᱟ᱾ ᱵᱟᱭ ᱜᱚᱞ ᱟᱠᱟᱫ ᱠᱷᱟᱱ ᱦᱮᱨᱟᱣ ᱟᱪᱮ᱾ ᱪᱟᱵᱟᱭᱮᱱᱟ ᱪᱮ? ᱪᱟᱵᱟᱭᱮᱱᱟ᱾ ᱪᱟᱵᱟ ᱦᱚᱴᱚ ᱠᱟᱜᱼᱟ᱾ ᱩᱯᱩ ᱰᱟᱭᱵᱚᱨ ᱮ ᱴᱷᱤᱠᱟᱹ ᱟᱠᱟᱫ ᱵᱟᱠᱷᱟᱱ ᱫᱚ᱾ ᱛᱤᱸᱜᱩ ᱜᱚᱫᱚᱜᱼᱟ ᱱᱟᱦᱟᱜ ᱠᱚ ᱱᱩᱠᱩ ᱵᱟᱝ᱾ ᱛᱤᱸᱜᱩ ᱜᱚᱫᱟ ᱠᱚ᱾ ᱯᱷᱟᱭᱱᱮᱞ ᱨᱮᱫᱚ ᱨᱩᱛ ᱜᱷᱩᱴᱩ ᱫᱟᱲᱮᱭᱮᱱᱟ, ᱦᱟᱨᱟᱭᱮᱱᱟ ᱠᱚ ᱠᱚᱲᱟ ᱠᱚᱫᱚ ᱱᱟᱦᱟᱜ ᱛᱟᱵᱚᱱ᱾ ᱟᱨ ᱱᱚᱝᱠᱟ ᱜᱮ ᱱᱚᱰᱮ ᱫᱚ ᱱᱤᱭᱟᱹ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱮᱱᱰ ᱠᱟᱜ ᱠᱟᱱᱟ᱾ ᱟᱨ ᱱᱚᱝᱠᱟ ᱠᱚᱲᱟ ᱠᱚᱠᱚ ᱦᱮᱡ ᱟᱠᱟᱱ ᱜᱮᱭᱟ ᱟᱹᱰᱤ ᱥᱟᱸᱜᱮ᱾ ᱟᱨ ᱱᱚᱝᱠᱟ ᱠᱷᱮᱞ ᱨᱮᱢᱟ ᱦᱟᱨ ᱡᱤᱛ ᱛᱟᱦᱮᱱ ᱜᱮᱭᱟ, ᱦᱮᱸ ᱪᱮ? ᱟᱨ ᱱᱚᱝᱠᱟ ᱜᱮ ᱱᱟᱦᱟᱜ ᱟᱨᱦᱚᱸ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ, ᱦᱮᱸ ᱪᱮ? ᱱᱚᱝᱠᱟ ᱜᱮ᱾ ᱟᱨ ᱠᱷᱮᱞ ᱨᱮᱫᱚ ᱚᱱᱠᱟ ᱛᱟᱦᱮᱱ ᱜᱮᱭᱟ, ᱪᱮ ᱵᱟᱝᱟ ᱤᱧ ᱢᱮᱱ ᱠᱮᱭᱟ ᱟᱞᱮ ᱨᱮᱱ ᱠᱚ ᱫᱟᱲᱮᱭᱟᱜᱼᱟ, ᱚᱱᱟ ᱢᱮᱱᱛᱮ ᱵᱟᱝᱟ᱾ ᱟᱪᱪᱷᱟ, ᱴᱷᱤᱠ ᱜᱮᱭᱟ, ᱱᱚᱝᱠᱟ ᱜᱮ ᱱᱟᱦᱟᱜ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱵᱟᱭ ᱛᱟᱵᱚᱱ᱾